ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱦᱟᱸᱥᱫᱟ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱟᱞᱮ ᱟᱹᱛᱩ ᱢᱮᱱᱫᱚ ᱱᱟᱨᱟᱱᱯᱩᱨ, ᱡᱟᱦᱟᱸ 2 ᱰᱮᱡᱽ ᱯᱷᱩᱴᱵᱚᱞ ᱴᱩᱨᱱᱟᱢᱮᱱᱴ ᱛᱟᱵᱚᱱ ᱢᱮᱱᱟᱜᱼᱟ ᱱᱚᱣᱟ ᱢᱟᱨᱪ 16-17 ᱛᱟᱹᱨᱤᱠᱷ ᱛᱟᱵᱚᱱ᱾ ᱛᱚ ᱚᱱᱟ ᱨᱮᱱᱟᱜ ᱴᱟᱭ ᱥᱤᱴ ᱯᱷᱤᱠᱥᱪᱟᱨ ᱜᱮ ᱱᱟᱜ ᱛᱮᱦᱮᱧᱟᱜ ᱵᱷᱤᱰᱤᱭᱳ ᱨᱮᱫᱚ ᱱᱟᱜ ᱤᱧ ᱞᱟᱹᱭ ᱥᱚᱫᱚᱨ ᱟᱯᱮᱭᱟ ᱛᱟᱵᱚᱱ, ᱚᱠᱟ ᱦᱤᱞᱳᱜ ᱱᱟᱜ ᱚᱠᱚᱭ ᱚᱠᱚᱭ ᱴᱤᱢ ᱠᱚ ᱱᱟᱜ ᱛᱟᱵᱚᱱ ᱠᱷᱮᱞ ᱠᱚ ᱱᱟᱜ ᱢᱮᱱᱟᱜᱼᱟ ᱛᱟᱵᱚᱱ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮᱭᱟ ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱚᱣᱟ ᱵᱷᱤᱰᱤᱭᱳ ᱵᱚᱱ ᱧᱮᱞ ᱩᱛᱟᱹᱨ ᱠᱟᱜ ᱞᱮᱜᱮ᱾ A few moments later. ᱮᱛᱚᱦᱚᱵ ᱨᱮᱫᱚ ᱱᱟᱦᱟᱜ ᱵᱚᱱ ᱧᱮᱞᱮᱫ ᱛᱟᱵᱚᱱ ᱟᱹᱛᱩ ᱦᱩᱭᱩᱜ ᱠᱟᱱᱟ ᱱᱟᱨᱟᱭᱚᱱᱯᱩᱨ, ᱯᱳᱥᱴ ᱚᱯᱷᱤᱥ ᱥᱟᱱᱵᱷᱩᱱᱰᱩ, PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ ᱛᱟᱵᱚᱱ᱾ ᱛᱚ ᱟᱹᱰᱤ ᱱᱟᱯᱟᱭ ᱜᱮ ᱱᱟᱦᱟᱜ ᱱᱚᱣᱟ 2 ᱰᱮᱡᱽ ᱯᱷᱩᱴᱵᱚᱞ ᱴᱩᱨᱱᱟᱢᱮᱱᱴ ᱛᱟᱵᱚᱱ ᱦᱩᱭᱩᱜᱼᱟ, ᱵᱤᱫᱩ ᱪᱟᱸᱫᱟᱱ ᱪᱟᱢᱯᱤᱭᱟᱱ ᱴᱨᱚᱯᱷᱤ᱾ ᱟᱹᱰᱤ ᱨᱟᱹᱥᱠᱟᱹ, ᱟᱹᱰᱤ ᱨᱚᱢᱚᱡᱽ ᱜᱮ᱾ ᱡᱟᱦᱟᱸ ᱛᱤᱱᱟᱹᱜ ᱜᱮ ᱱᱟᱦᱟᱜ ᱠᱚ ᱴᱤᱢ ᱱᱟᱦᱟᱜ ᱠᱚ ᱮᱱᱴᱨᱤ ᱟᱠᱟᱫ ᱛᱟᱵᱚᱱ, ᱡᱚᱛᱚ ᱠᱚᱜᱮ ᱱᱟᱦᱟᱜ ᱵᱚᱱ ᱧᱮᱞ ᱫᱟᱲᱮᱭᱟᱠᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ, ᱟᱨ ᱱᱟᱦᱟᱜ ᱵᱚᱱ ᱧᱮᱞᱮᱫᱼᱟ ᱡᱮ ᱚᱠᱚᱭ ᱚᱠᱚᱭ ᱴᱤᱢ ᱱᱟᱦᱟᱜ ᱚᱠᱚᱭ ᱥᱟᱞᱟᱜ ᱱᱟᱦᱟᱜ ᱠᱚ ᱧᱟᱯᱟᱢ ᱟᱠᱟᱱᱟ, ᱡᱟᱦᱟᱸ ᱪᱮ 16 ᱢᱟᱨᱪ ᱟᱨ 17 ᱢᱟᱨᱪ ᱛᱟᱵᱚᱱ᱾ ᱟᱨ ᱯᱷᱟᱭᱱᱟᱞ ᱫᱚ ᱱᱟᱦᱟᱜ ᱛᱟᱵᱚᱱ 17 ᱢᱟᱨᱪ ᱜᱮ ᱦᱩᱭᱩᱜᱼᱟ᱾ ᱟᱨ ᱥᱤᱨᱯᱷᱟᱹ ᱞᱮᱠᱟ ᱛᱮᱫᱚ ᱢᱮᱱᱟᱜ ᱛᱟᱵᱚᱱ ᱮᱛᱚᱦᱚᱵ ᱥᱤᱨᱯᱷᱟᱹ 1,50,000 ᱯᱞᱟᱥ ᱴᱨᱚᱯᱷᱤ, ᱫᱚᱥᱟᱨ ᱥᱤᱨᱯᱷᱟᱹ ᱞᱮᱠᱟ ᱛᱮᱫᱚ ᱛᱟᱵᱚᱱ ᱢᱮᱱᱟᱜᱼᱟ 1,10,000 ᱯᱞᱟᱥ ᱴᱨᱚᱯᱷᱤ, ᱛᱮᱥᱟᱨ ᱟᱨ ᱯᱩᱱᱟᱹᱭ ᱥᱤᱨᱯᱷᱟᱹ ᱞᱮᱠᱟ ᱛᱮᱫᱚ ᱛᱟᱵᱚᱱ ᱢᱮᱱᱟᱜᱼᱟ 40,000 ᱴᱟᱠᱟ᱾ ᱛᱚ ᱴᱷᱤᱠ ᱜᱮᱭᱟ, ᱧᱮᱞᱮᱫᱼᱟ ᱵᱚ 16/3/2024 ᱯᱷᱟᱥᱴ ᱜᱮᱢ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱨᱟᱡᱮᱥ ᱵᱨᱚᱫᱚᱨᱥ ᱵᱷᱟᱨᱥᱮᱥ BK sporting ᱫᱩᱢᱦᱟᱹ ᱛᱟᱵᱚᱱ᱾ ᱟᱨ ᱥᱮᱠᱮᱱᱰ ᱢᱮᱪ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱢᱳᱦᱚᱱ ᱥᱯᱳᱨᱴᱤᱝ ᱵᱷᱟᱨᱥᱮᱥ ᱮᱫᱮᱞ ᱰᱩᱝᱨᱤ ᱥᱟᱞᱚᱭ᱾ ᱛᱷᱟᱨᱰ ᱢᱮᱪ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱮᱥᱤᱭᱟ 72 ᱡᱟᱢᱟᱞᱯᱩᱨ ᱵᱷᱟᱨᱥᱮᱥ ᱥᱟᱨᱱᱟ ᱢᱚᱦᱟᱥᱚᱵᱷᱟ ᱟᱫᱤᱛᱭᱚᱯᱩᱨ᱾ ᱯᱷᱳᱨᱛᱷ ᱢᱮᱪ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱥᱚᱨᱮᱱ and Soren Matkamdag versus AC block ᱴᱮᱞᱠᱚ᱾ Fifth ᱜᱮᱢ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱭᱩᱛᱷ ᱠᱞᱟᱵᱽ ᱡᱟᱢᱥᱮᱫᱽᱯᱩᱨ ᱵᱷᱟᱨᱥᱮᱥ ᱨᱩᱥᱤᱠᱟ FC Purulia. Six ᱜᱮᱢ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱦᱤᱠᱤᱢ ᱥᱯᱳᱨᱴᱤᱝ ᱵᱤᱨᱵᱚᱞ ᱥᱟᱭ ᱵᱷᱟᱨᱥᱮᱥ ᱥᱨᱤ ᱚᱨᱚᱵᱤᱱᱫᱚ ᱯᱚᱨᱤᱵᱟᱨ ᱡᱟᱢᱫᱟ᱾ ᱥᱮᱵᱷᱮᱱᱛᱷ ᱜᱮᱢ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ AMS ᱱᱟᱫᱩᱵ ᱵᱷᱟᱨᱥᱮᱥ MMC Arjun ᱵᱤᱞᱞᱟ᱾ ᱮᱭᱤᱴ ᱜᱮᱢ ᱞᱮᱠᱟ ᱛᱮᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱚᱱᱤᱞ ᱵᱨᱚᱫᱚᱨᱥ ᱵᱷᱟᱰᱨᱩᱰᱤ ᱵᱷᱟᱨᱥᱮᱥ ᱥᱟᱨᱫᱟᱨ ᱥᱯᱳᱨᱴᱤᱝ ᱠᱷᱚᱲᱚᱜᱽᱯᱩᱨ ᱮ ᱛᱟᱵᱚᱱ᱾ ᱛᱚ ᱱᱚᱣᱟ ᱫᱚ ᱱᱟᱦᱟᱜ ᱛᱟᱵᱚᱱ ᱡᱟᱦᱟᱸ ᱪᱮ 16/3/2024 ᱮᱛᱚᱦᱚᱵ ᱦᱤᱞᱳᱜᱟᱜ ᱴᱟᱭ ᱥᱤᱴ ᱯᱷᱤᱠᱥᱪᱟᱨ ᱠᱟᱱᱟ ᱛᱟᱵᱚᱱ᱾ ᱟᱨ ᱡᱟᱦᱟᱸ 17/3/2024 ᱛᱟᱵᱚᱱ ᱯᱷᱟᱥᱴ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱵᱷᱟᱭ ᱵᱷᱟᱭ FC Mayurbhanj ᱵᱷᱟᱨᱥᱮᱥ ᱮ ᱫᱤᱣᱟᱱᱟ ᱥᱯᱳᱨᱴᱤᱝ ᱴᱟᱴᱟ᱾ ᱥᱮᱠᱮᱱᱰ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱵᱚᱵᱤᱛᱟ FC ᱵᱷᱟᱨᱥᱮᱥ ᱮᱠᱥᱚᱱ ᱨᱤᱯᱞᱟᱭ ᱛᱟᱞᱥᱟ᱾ ᱛᱷᱟᱨᱰ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱢᱤᱥᱛᱤ FC ᱥᱟᱹᱨᱟᱹᱭᱠᱮᱞᱟ ᱵᱷᱟᱨᱥᱮᱥ BBC ᱵᱷᱚᱴᱵᱷᱩᱸᱰᱩ ᱳᱰᱤᱥᱟ ᱛᱟᱵᱚᱱ᱾ ᱯᱷᱳᱨᱛᱷ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱥᱟᱱᱛᱤ ᱵᱚᱭᱮᱡᱽ ᱥᱟᱠᱪᱤ ᱵᱷᱟᱨᱥᱮᱥ ᱰᱟᱭᱢᱚᱱᱰ FC᱾ Fifth ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱭᱚᱝᱥᱴᱟᱨ FC ᱵᱷᱟᱨᱥᱮᱥ ᱦᱤᱨᱞᱟ ᱫᱮᱥᱟᱣᱲᱤ ᱦᱚᱨᱞᱚᱨ FC ᱪᱟᱨᱟ᱾ ᱥᱤᱠᱥ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱢᱚᱭᱩᱨᱵᱷᱚᱸᱡᱽ ᱮᱠᱥᱯᱨᱮᱥ ᱵᱷᱟᱨᱥᱮᱥ ᱦᱟᱣᱲᱟ ᱮᱠᱥᱯᱨᱮᱥ᱾ ᱥᱮᱵᱷᱮᱱᱛᱷ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱢᱩᱨᱢᱩ ᱥᱯᱳᱨᱴᱤᱝ ᱰᱮᱵᱷᱤᱭᱟᱢ ᱵᱷᱟᱨᱥᱮᱥ ᱥᱚᱢᱵᱚᱞᱯᱩᱨ FC᱾ Eight ᱜᱮᱢ ᱟᱨ ᱵᱟᱝ ᱱᱟᱦᱟᱜ ᱢᱩᱪᱟᱹᱫ ᱜᱮᱢ ᱞᱮᱠᱟᱛᱮ ᱫᱚ ᱱᱟᱦᱟᱜ ᱠᱤᱱ ᱧᱟᱯᱟᱢ ᱟᱠᱟᱱᱟ ᱛᱟᱵᱚᱱ ᱯᱩᱨᱩᱫᱷᱩᱞ FC ᱵᱷᱟᱨᱥᱮᱥ ᱥᱟᱨᱫᱟᱨ ᱥᱯᱳᱨᱴᱤᱝ ᱠᱷᱚᱲᱚᱜᱽᱯᱩᱨ᱾ ᱛᱚ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱡᱮ ᱚᱠᱚᱭ ᱚᱠᱚᱭ ᱴᱤᱢ ᱱᱟᱦᱟᱜ ᱛᱟᱵᱚᱱ 16 ᱛᱟᱹᱨᱤᱠᱷ ᱨᱮ ᱱᱟᱦᱟᱜ ᱠᱚ ᱮᱱᱮᱡᱮᱜᱼᱟ ᱛᱟᱵᱚᱱ, ᱟᱨ ᱚᱠᱚᱭ ᱚᱠᱚᱭ ᱴᱤᱢ ᱠᱚ ᱛᱟᱵᱚᱱ ᱱᱟᱦᱟᱜ 17 ᱛᱟᱹᱨᱤᱠᱷ ᱨᱮ ᱱᱟᱦᱟᱜ ᱠᱚ ᱮᱱᱮᱡᱮᱜᱼᱟ ᱛᱟᱵᱚᱱ᱾ ᱛᱚ ᱟᱹᱰᱤ ᱨᱚᱢᱚᱡᱽ ᱜᱮ ᱱᱟᱦᱟᱜ ᱦᱩᱭᱩᱜᱼᱟ ᱛᱟᱵᱚᱱ, ᱟᱹᱰᱤ ᱵᱮᱥ ᱜᱮ, ᱟᱹᱰᱤ ᱱᱟᱯᱟᱭ ᱜᱮ ᱱᱟᱦᱟᱜ ᱠᱷᱮᱞ ᱠᱚᱫᱚ ᱦᱩᱭᱩᱜᱼᱟ᱾ ᱧᱮᱞᱮᱫ ᱠᱚᱜᱮ ᱱᱟᱦᱟᱜ ᱯᱮ ᱯᱩᱨᱟᱹ ᱳᱰᱤᱥᱟ, ᱡᱷᱟᱲᱠᱷᱚᱸᱰ ᱜᱚᱴᱟ ᱥᱮᱫ ᱠᱷᱚᱱ ᱜᱮ ᱱᱟᱦᱟᱜ ᱠᱚ ᱦᱮᱡ ᱥᱮᱴᱮᱨ ᱟᱠᱟᱱᱟ ᱛᱟᱵᱚᱱ ᱱᱚᱣᱟ ᱢᱮᱪ ᱞᱟᱹᱜᱤᱫ, ᱡᱟᱦᱟᱸ ᱪᱮ ᱮᱛᱚᱦᱚᱵ ᱥᱤᱨᱯᱟᱹ ᱞᱮᱠᱟ ᱛᱮᱫᱚ ᱢᱮᱱᱟᱜᱼᱟ ᱛᱟᱵᱚᱱ 1,50,000 ᱴᱟᱠᱟ ᱯᱞᱟᱥ ᱴᱨᱚᱯᱷᱤ, ᱟᱨ ᱫᱚᱥᱟᱨ ᱥᱤᱨᱯᱟᱹ ᱞᱮᱠᱟ ᱛᱮᱫᱚ ᱢᱮᱱᱟᱜᱼᱟ ᱱᱟᱦᱟᱜ 1,10,000 ᱯᱞᱟᱥ ᱴᱨᱚᱯᱷᱤ, ᱟᱨ ᱛᱮᱥᱟᱨ ᱟᱨ ᱯᱩᱱᱟᱹᱭ ᱥᱤᱨᱯᱟᱹ ᱞᱮᱠᱟ ᱛᱮᱫᱚ ᱛᱟᱵᱚᱱ 40,000 ᱴᱟᱠᱟ ᱠᱟᱛᱮ ᱱᱟᱦᱟᱜ ᱢᱮᱱᱟᱜᱼᱟ᱾ ᱛᱚ ᱟᱹᱰᱤ ᱱᱟᱯᱟᱭ, ᱟᱹᱰᱤ ᱵᱮᱥ ᱜᱮ ᱱᱟᱦᱟᱜ ᱦᱩᱭᱩᱜᱼᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱦᱟᱜ ᱯᱮ ᱧᱮᱞᱟ ᱛᱟᱵᱚᱱ ᱫᱤᱥᱚᱢ ᱯᱟᱲᱟ ᱱᱚᱣᱟ ᱵᱷᱤᱰᱤᱭᱳ, ᱡᱚᱛᱚ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱮᱱᱮᱡ ᱠᱚ, ᱪᱮᱫ ᱞᱮᱠᱟ ᱵᱷᱤᱲ ᱠᱚ ᱵᱩᱡᱷᱟᱹᱜ ᱠᱟᱱᱟ ᱱᱟᱦᱟᱜ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾